ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱦᱮᱡ ᱠᱟᱱᱟ ᱵᱟᱯᱞᱟ ᱚᱲᱟᱜ᱾ ᱵᱟᱯᱞᱟ ᱚᱲᱟᱜ ᱫᱚ ᱦᱟᱱᱮ ᱦᱟᱱᱛᱮ, ᱟᱨ ᱱᱚᱛᱮ ᱫᱚ ᱜᱟᱰᱟ ᱠᱟᱱᱟ, ᱦᱟᱱᱛᱮ ᱫᱚ ᱫᱟᱜ ᱢᱮᱱᱟᱜᱼᱟ, ᱟᱨ ᱱᱚᱛᱮ ᱞᱮ ᱦᱮᱡ ᱠᱟᱱᱟ ᱫᱟᱜ ᱧᱩ, ᱦᱚᱭ ᱠᱚ, ᱦᱚᱭ ᱧᱩ᱾ ᱦᱮᱸ᱾ ᱦᱚᱭ, ᱨᱚ ᱫᱟᱜ᱾ ᱵᱟᱝ ᱭᱟ, ᱵᱟᱢ ᱧᱩᱭᱫᱟ ᱚᱱᱟ? ᱦᱮᱸ, ᱫᱟᱜ ᱠᱚ᱾ ᱚᱱᱟ ᱜᱮ ᱪᱚ ᱟᱨᱠᱤ᱾ ᱫᱟᱜ ᱠᱚ ᱟᱨ ᱢᱟᱱᱮ ᱟᱞᱮ ᱞᱮ ᱦᱮᱡ ᱠᱟᱱᱟ ᱵᱟᱯᱞᱟ ᱚᱲᱟᱜ, ᱵᱟᱯᱞᱟ ᱡᱚᱢ ᱫᱚ ᱤᱭᱟᱹ, ᱵᱷᱚᱡᱽ ᱡᱚᱢ᱾ ᱵᱷᱚᱡᱽ ᱡᱚᱢ, ᱵᱟᱯᱞᱟ ᱫᱚ ᱵᱟᱞᱮ ᱡᱚᱢ ᱪᱟᱵᱟ ᱠᱟᱫᱟ᱾ ᱵᱟᱯᱞᱟ ᱫᱚᱠᱚ ᱵᱟᱯᱞᱟᱜ ᱠᱟᱱᱟ, ᱵᱟᱠᱚ ᱵᱟᱯᱞᱟ ᱵᱷᱟᱜᱟᱜᱼᱟ, ᱚᱱᱟᱛᱮ ᱡᱚᱢ ᱦᱚᱸ ᱵᱟᱞᱮ ᱡᱚᱢ ᱫᱟᱲᱮᱭᱟᱜ ᱠᱟᱱᱟ᱾ ᱟᱨ ᱱᱤᱭᱟᱹ ᱫᱚ ᱢᱤᱱᱤ ᱠᱮᱴ, ᱤᱭᱟᱹ, ᱢᱤᱱᱤ ᱵᱞᱚᱜ ᱛᱟᱦᱮᱸ ᱠᱟᱱᱟ᱾ ᱚᱱᱟᱛᱮ ᱵᱷᱤᱰᱤᱭᱳ ᱫᱚᱧ ᱪᱟᱵᱟᱭᱮᱫᱟ ᱱᱚᱸᱰᱮ ᱜᱮ᱾ ᱢᱟ ᱛᱚᱵᱮ ᱟᱭᱢᱟ ᱥᱟᱨᱦᱟᱣ, ᱡᱚᱦᱟᱨ ᱠᱚ ᱡᱚᱛᱚ ᱠᱚᱜᱮ᱾ ᱟᱨ ᱤᱭᱟᱹ ᱢᱟᱱᱮ ᱪᱟᱵᱟᱭᱮᱱᱟ᱾ ᱮᱭ, ᱵᱟᱠᱚ ᱥᱟᱵᱥᱠᱨᱟᱭᱤᱵ ᱠᱚ, ᱞᱟᱹᱭ ᱫᱚ ᱪᱮᱫ ᱞᱟᱵᱷ ᱢᱮᱱᱟᱜᱼᱟ? ᱴᱷᱤᱠ ᱜᱮᱭᱟ᱾ ᱢᱟ ᱛᱚᱵᱮ 51, 52 ᱥᱮᱠᱮᱱᱰ ᱦᱩᱭᱱᱟ, 53, 54, ᱪᱟᱵᱟᱭᱮᱱᱟ, 56, 57᱾ ᱟᱨ ᱦᱟᱹᱱᱤ ᱵᱷᱤᱰᱤᱭᱳᱧ ᱧᱮᱞ ᱮᱫᱟ, 460᱾